ᱟᱵᱚ ᱨᱤᱞᱟᱹᱢᱟᱞᱟ ᱥᱟᱱᱛᱟᱲ ᱥᱚᱢᱟᱡᱽ ᱨᱮ ᱡᱟᱱᱟᱢ ᱠᱷᱚᱱ ᱜᱩᱡᱩᱜ ᱫᱷᱟᱹᱵᱤᱡ ᱥᱟᱱᱟᱢ ᱞᱮᱠᱟᱱ ᱥᱟᱶᱛᱟ ᱠᱟᱹᱢᱤ ᱦᱚᱨᱟ, ᱡᱮᱞᱮᱠᱟ ᱵᱤᱦᱟᱹ ᱵᱟᱯᱞᱟ, ᱟᱪᱟᱨ ᱵᱤᱪᱟᱹᱨ, ᱵᱟᱦᱟ ᱢᱟᱜ ᱢᱚᱬᱮ, ᱪᱷᱟᱹᱴᱭᱟᱹᱨ ᱵᱷᱟᱸᱰᱟᱱ ᱮᱢᱟᱱ ᱠᱚᱨᱮ ᱡᱟᱦᱟᱸᱭ ᱦᱚᱲ ᱠᱚ ᱵᱮᱜᱚᱨ ᱱᱚᱣᱟ ᱠᱟᱹᱢᱤ ᱥᱩᱥᱟᱹᱨ ᱜᱮ ᱵᱟᱝ ᱥᱩᱥᱟᱹᱨᱚᱜᱼᱟ, ᱩᱱᱠᱩ ᱜᱮᱵᱚᱱ ᱢᱮᱛᱟᱣ ᱠᱟᱱᱟ ᱟᱛᱳ ᱢᱚᱬᱮ ᱦᱚᱲ᱾ ᱛᱮᱦᱮᱧᱟᱜ ᱥᱟᱛᱟᱢ ᱨᱮᱫᱚ ᱵᱚᱱ ᱵᱟᱰᱟᱭ ᱡᱚᱝ ᱜᱮ ᱟᱛᱳ ᱢᱚᱬᱮ ᱦᱚᱲ ᱫᱚ ᱚᱠᱚᱭ ᱠᱟᱱᱟ ᱠᱚ ᱟᱨ ᱱᱩᱠᱩ ᱠᱚᱣᱟᱜ ᱠᱟᱹᱢᱤ ᱥᱮ ᱰᱤᱭᱩᱴᱤ ᱪᱮᱫ ᱠᱟᱱᱟ᱾ ᱡᱚᱦᱟᱨ, ᱤᱧ ᱚᱱᱚᱱᱛᱚ ᱠᱤᱥᱠᱩ, ᱚᱞ ᱤᱛᱩᱱ ᱥᱮᱪᱮᱫ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱠᱷᱮᱨᱣᱟᱞ ᱡᱟᱹᱛᱤ ᱨᱮᱱ ᱦᱚᱲ ᱠᱚ ᱡᱮ ᱦᱤᱞᱳᱜ ᱟᱛᱳ ᱫᱤᱥᱚᱢ ᱠᱚ ᱛᱷᱟᱯᱚᱱ ᱞᱮᱫᱼᱟ, ᱤᱱᱟᱹ ᱦᱤᱞᱳᱜ ᱚᱱᱟ ᱛᱷᱟᱯᱚᱱ ᱟᱠᱟᱱ ᱟᱛᱳ ᱱᱟᱭᱛᱮ ᱱᱟᱯᱟᱭ ᱛᱮ ᱫᱚᱦᱚ ᱞᱟᱹᱜᱤᱫ ᱛᱮ ᱟᱛᱳ ᱨᱮᱱ ᱜᱟᱶᱞᱟ ᱠᱚ ᱥᱟᱱᱟᱢ ᱠᱚᱛᱮ ᱢᱚᱬᱮ ᱜᱚᱴᱟᱝ ᱦᱚᱲ ᱠᱚ ᱴᱷᱟᱲ ᱞᱮᱫ ᱠᱚ ᱛᱟᱦᱮᱸᱫ᱾ ᱩᱱᱠᱩ ᱢᱚᱬᱮ ᱦᱚᱲ ᱠᱚᱫᱚ ᱠᱚ ᱦᱩᱭᱩᱜ ᱠᱟᱱᱟ ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱟᱨ ᱯᱟᱨᱟᱱᱤᱠ᱾ ᱢᱟᱹᱡᱷᱤ᱾ ᱢᱟᱹᱡᱷᱤ ᱜᱮ ᱦᱩᱭᱩᱜ ᱠᱟᱱᱟᱭ ᱟᱛᱳ ᱨᱤᱱᱤᱡ ᱜᱟᱹᱞᱤᱢ ᱫᱚ, ᱢᱮᱱᱮᱫ ᱫᱚ ᱟᱛᱳ ᱨᱤᱱᱤᱡ ᱦᱮᱰ᱾ ᱚᱱᱟᱛᱮ ᱟᱛᱳ ᱨᱮᱱ ᱥᱟᱱᱟᱢ ᱠᱚᱴᱷᱮᱱ ᱩᱱᱤᱭᱟᱜ ᱢᱟᱹᱱ ᱫᱚ ᱟᱹᱰᱤ ᱜᱮ ᱡᱩᱫᱟᱹᱜᱼᱟ᱾ ᱟᱛᱳ ᱨᱮᱱ ᱥᱟᱱᱟᱢ ᱦᱚᱲᱟᱜ ᱥᱟᱱᱟᱢ ᱞᱮᱠᱟᱱ ᱵᱩᱜᱤ ᱵᱟᱹᱲᱤᱡ ᱜᱟᱞᱢᱟᱨᱟᱣ ᱠᱷᱚᱱ ᱮᱛᱚᱦᱚᱵ ᱠᱟᱛᱮ ᱵᱤᱪᱟᱹᱨ ᱟᱪᱟᱨ, ᱵᱤᱦᱟᱹ ᱵᱟᱯᱞᱟ, ᱯᱟᱲᱟ ᱯᱩᱲᱥᱤ, ᱫᱤᱥᱚᱢ ᱯᱟᱠᱟᱲ ᱠᱚᱨᱮᱱᱟᱜ ᱜᱟᱞᱚᱪ ᱛᱷᱩᱛᱤ ᱜᱟᱞᱢᱟᱨᱟᱣ ᱠᱚᱫᱚ ᱢᱟᱹᱡᱷᱤ ᱟᱛᱮ ᱜᱮ ᱪᱟᱪᱚᱜᱼᱟ᱾ ᱡᱟᱦᱟᱸ ᱞᱮᱠᱟᱱᱟᱜ ᱜᱮ ᱛᱷᱩᱛᱤ ᱜᱟᱞᱢᱟᱨᱟᱣ ᱥᱮ ᱵᱩᱜᱤ ᱵᱟᱹᱲᱤᱡ ᱨᱮᱱᱟᱜ ᱠᱚᱢᱯᱞᱮᱱ ᱠᱚᱫᱚ ᱯᱟᱹᱭᱞᱟᱹ ᱢᱟᱹᱡᱷᱤ ᱵᱟᱵᱟ ᱴᱷᱮᱱ ᱜᱮ ᱥᱮᱴᱮᱨᱚᱜᱼᱟ᱾ ᱩᱱᱤ ᱜᱮ ᱟᱛᱳ ᱨᱤᱱᱤᱡ ᱠᱷᱟᱢᱠᱷᱩᱱᱴᱤ ᱫᱚ ᱠᱟᱱᱟᱭ᱾ ᱟᱛᱳ ᱜᱟᱶᱞᱟ ᱥᱟᱱᱟᱢ ᱦᱚᱲᱟᱜ ᱵᱩᱜᱤ ᱛᱟᱢ ᱵᱟᱹᱲᱤᱡ ᱛᱟᱢ ᱡᱷᱚᱛᱚᱢᱟᱜ ᱜᱮ ᱩᱱᱤᱭᱟᱜ ᱵᱟᱯᱟᱴᱟᱭ ᱨᱮᱫᱚ ᱛᱟᱦᱮᱱ ᱜᱮᱭᱟ᱾ ᱡᱚᱜᱽ ᱢᱟᱹᱡᱷᱤ ᱵᱟᱵᱟ᱾ ᱱᱩᱭ ᱫᱚᱭ ᱦᱩᱭᱩᱜ ᱠᱟᱱᱟᱭ ᱟᱛᱳ ᱨᱮᱱ ᱰᱟᱺᱜᱩᱣᱟᱹ ᱠᱚᱲᱟ ᱠᱩᱲᱤ ᱜᱤᱫᱽᱨᱟᱹ ᱠᱚᱭᱤᱡ ᱢᱟᱦᱟᱨᱟ᱾ ᱯᱟᱛᱟ ᱯᱚᱨᱚᱵᱽ ᱠᱚᱨᱮ ᱧᱮᱧᱮᱞ ᱯᱤᱭᱟᱹ ᱨᱮ ᱩᱱᱤ ᱜᱮ ᱟᱛᱳ ᱨᱮᱱ ᱠᱚᱲᱟ ᱠᱩᱲᱤ ᱜᱤᱫᱽᱨᱟᱹ ᱠᱚᱭᱤᱡ ᱫᱚ ᱜᱟᱹᱞᱤᱢ ᱞᱮᱠᱟᱛᱮ ᱛᱟᱦᱮᱱᱟᱭ᱾ ᱜᱚᱰᱮᱛ᱾ ᱜᱚᱰᱮᱛᱟᱜ ᱠᱟᱹᱢᱤ ᱫᱚ ᱦᱩᱭᱩᱜ ᱠᱟᱱᱟ ᱟᱛᱳ ᱨᱮ ᱡᱟᱦᱟᱸ ᱛᱤᱱᱟᱹᱜ ᱟᱪᱟᱨ ᱵᱤᱪᱟᱹᱨ, ᱵᱤᱦᱟᱹ ᱵᱟᱯᱞᱟ, ᱵᱚᱸᱜᱟ ᱵᱩᱨᱩ ᱠᱟᱹᱢᱤ ᱦᱚᱨᱟ ᱠᱚ ᱦᱩᱭᱩᱜᱼᱟ, ᱩᱱ ᱚᱠᱛᱚ ᱟᱛᱳ ᱨᱮᱱ ᱥᱟᱱᱟᱢ ᱦᱚᱲ ᱠᱚ ᱦᱚᱦᱚ ᱡᱟᱣᱨᱟ᱾ ᱟᱛᱳ ᱨᱮᱱ ᱦᱚᱲ ᱥᱮ ᱜᱟᱶᱞᱟ ᱠᱚ ᱡᱟᱦᱟᱱᱟᱜ ᱠᱟᱛᱷᱟ ᱜᱮ ᱢᱟᱹᱡᱷᱤ ᱵᱟᱵᱟ ᱠᱚ ᱞᱟᱹᱭ ᱵᱷᱤᱲᱟᱹᱣ ᱟᱭᱟ᱾ ᱟᱨ ᱢᱟᱹᱡᱷᱤ ᱵᱟᱵᱟ ᱫᱚ ᱚᱱᱟ ᱠᱚ ᱠᱷᱟᱹᱛᱤᱨ ᱟᱛᱳ ᱨᱮᱱ ᱥᱟᱱᱟᱢ ᱦᱚᱲ ᱠᱚ ᱦᱚᱦᱚ ᱡᱟᱣᱨᱟ ᱠᱚ ᱞᱟᱹᱜᱤᱫ ᱛᱮ ᱜᱚᱰᱮᱛ ᱮ ᱢᱮᱛᱟᱭᱟ᱾ ᱵᱚᱸᱜᱟ ᱵᱩᱨᱩ ᱠᱚᱨᱮ ᱪᱟᱸᱫᱟ ᱵᱷᱮᱫᱟ, ᱥᱤᱢ ᱵᱩᱥᱟᱹᱜ, ᱪᱟᱣᱞᱮ ᱟᱹᱫᱟᱹᱭ ᱠᱟᱹᱢᱤ ᱠᱚᱫᱚ ᱜᱚᱰᱮᱛᱟᱜ ᱜᱮ ᱠᱟᱱᱟ᱾ ᱚᱱᱟ ᱠᱷᱟᱹᱛᱤᱨ ᱜᱚᱰᱮᱛ ᱫᱚ ᱥᱮᱨᱢᱟ ᱨᱮ ᱢᱤᱫ ᱫᱷᱟᱣ ᱫᱚ ᱠᱟᱹᱣᱰᱤ ᱟᱨ ᱵᱟᱝᱠᱷᱟᱱ ᱦᱳᱲᱳ ᱪᱟᱣᱞᱮ ᱮᱢ ᱠᱟᱛᱮ ᱟᱛᱳ ᱨᱮᱱ ᱥᱟᱱᱟᱢ ᱦᱚᱲ ᱢᱟᱹᱱ ᱠᱚ ᱪᱟᱞᱟᱭ ᱜᱮᱭᱟ᱾ ᱱᱟᱭᱠᱮ᱾ ᱟᱛᱳ ᱨᱤᱱᱤᱡ ᱱᱟᱭᱠᱮ ᱫᱚ ᱩᱱᱤ ᱜᱮᱠᱚ ᱢᱮᱛᱟᱭᱟ, ᱡᱟᱦᱟᱸᱭ ᱫᱚ ᱚᱱᱟ ᱟᱛᱳ ᱨᱮᱱ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ ᱟᱛᱳ ᱨᱮᱱᱟᱜ ᱥᱟᱱᱟᱢ ᱞᱮᱠᱟᱱ ᱵᱚᱸᱜᱟ ᱵᱩᱨᱩ ᱠᱟᱹᱢᱤ ᱫᱚ ᱩᱱᱤᱭᱟᱜ ᱜᱮ ᱠᱟᱱᱟ᱾ ᱩᱱᱤᱭᱟᱜ ᱛᱤ ᱛᱮᱜᱮ ᱫᱤᱥᱚᱢ ᱵᱚᱸᱜᱟ ᱠᱚᱠᱚ ᱯᱮᱨᱮᱡᱚᱜᱼᱟ᱾ ᱵᱤᱦᱟᱹ ᱵᱟᱯᱞᱟ ᱨᱮ ᱥᱩᱱᱩᱢ ᱥᱟᱥᱟᱝ ᱱᱟᱭᱠᱮ ᱜᱮ ᱵᱚᱸᱜᱟᱭᱟᱭ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱢᱚᱬᱮ ᱦᱚᱲ ᱞᱮᱠᱟᱛᱮ ᱥᱮ ᱩᱱᱠᱩ ᱜᱟᱶᱞᱟ ᱠᱚ ᱟᱛᱮ ᱵᱚᱸᱜᱟ ᱵᱩᱨᱩ ᱠᱟᱹᱢᱤ ᱦᱚᱨᱟ ᱠᱚᱫᱚ ᱱᱟᱭᱠᱮᱭᱟᱜ ᱜᱮ ᱠᱟᱱᱟ᱾ ᱯᱟᱨᱟᱱᱤᱠ᱾ ᱟᱛᱳ ᱨᱮᱱᱟᱜ ᱠᱟᱹᱭᱡᱤ ᱠᱷᱟᱹᱯᱟᱹᱨᱤ, ᱵᱤᱪᱟᱹᱨ ᱟᱪᱟᱨ, ᱵᱚᱸᱜᱟ ᱵᱩᱨᱩ ᱡᱟᱦᱟᱱᱟᱜ ᱠᱚᱨᱮ ᱜᱮ ᱥᱤᱨᱡᱟᱹ ᱠᱚᱜ ᱟᱱᱟᱴ ᱠᱚ ᱥᱚᱞᱦᱮ ᱞᱟᱹᱜᱤᱫ ᱵᱩᱜᱤ ᱵᱟᱹᱲᱤᱡ ᱨᱮᱱᱟᱜ ᱫᱤᱥᱟᱹ ᱮᱢ ᱠᱟᱛᱮ ᱱᱟᱯᱟᱭ ᱛᱮ ᱯᱟᱨᱚᱢ ᱤᱫᱤᱭᱟᱱᱤᱡ ᱦᱚᱲ ᱫᱚᱭ ᱦᱩᱭᱩᱜ ᱠᱟᱱᱟᱭ ᱯᱟᱨᱟᱱᱤᱠ᱾ ᱢᱮᱱᱮᱫ ᱫᱚ ᱢᱤᱫ ᱠᱟᱛᱷᱟ ᱛᱮ ᱞᱟᱹᱭ ᱞᱮᱱᱠᱷᱟᱱ ᱱᱩᱭ ᱜᱮ ᱦᱩᱭᱩᱜ ᱠᱟᱱᱟᱭ ᱟᱛᱳ ᱨᱤᱱᱤᱡ ᱯᱨᱮᱥᱤᱰᱮᱱᱴ᱾ ᱟᱨ ᱢᱟᱹᱡᱷᱤ ᱵᱟᱝ ᱮ ᱛᱟᱦᱮᱱ ᱨᱮᱫᱚ ᱯᱟᱨᱟᱱᱤᱠ ᱜᱮ ᱩᱱᱤᱭᱟᱜ ᱴᱷᱟᱶ ᱮ ᱠᱟᱹᱢᱤ ᱫᱟᱲᱮᱭᱟᱜᱼᱟ᱾ ᱟᱵᱚ ᱠᱷᱮᱨᱣᱟᱞ ᱥᱟᱶᱛᱟ ᱨᱮ ᱵᱚᱸᱜᱟ ᱵᱩᱨᱩ ᱚᱠᱛᱚ ᱟᱨᱦᱚᱸ ᱢᱤᱫ ᱦᱚᱲᱟᱜ ᱤᱢᱯᱚᱨᱴᱮᱱᱥ ᱟᱹᱰᱤᱴᱟᱜ ᱜᱮ ᱡᱟᱹᱥᱛᱤᱭᱟ, ᱡᱟᱦᱟᱸᱭᱟᱜ ᱠᱟᱛᱷᱟ ᱛᱮᱦᱮᱧ ᱵᱟᱝ ᱤᱧ ᱞᱟᱹᱭ ᱞᱮᱱᱠᱷᱟᱱ ᱱᱚᱣᱟ ᱥᱟᱛᱟᱢ ᱤᱱᱠᱚᱢᱯᱞᱤᱴ ᱜᱮ ᱛᱟᱦᱮᱱᱟ᱾ ᱩᱱᱤ ᱫᱚᱭ ᱦᱩᱭᱩᱜ ᱠᱟᱱᱟᱭ ᱠᱩᱰᱟᱹᱢ ᱱᱟᱭᱠᱮ᱾ ᱱᱩᱭ ᱫᱚ ᱮᱴᱟᱜ ᱟᱛᱳ ᱨᱤᱱᱤᱡ ᱦᱚᱸᱭ ᱦᱩᱭ ᱫᱟᱲᱮᱭᱟᱜᱼᱟ᱾ ᱱᱩᱭ ᱫᱚ ᱟᱹᱪᱩ ᱠᱟᱛᱮ ᱦᱚᱸᱠᱚ ᱵᱚᱸᱜᱟ ᱦᱚᱪᱚᱭ ᱜᱮᱭᱟ᱾ ᱱᱩᱭᱟᱜ ᱛᱤ ᱛᱮᱫᱚ ᱥᱤᱢᱟᱹ ᱵᱚᱸᱜᱟ ᱟᱨ ᱥᱮᱸᱫᱽᱨᱟ ᱵᱚᱸᱜᱟ ᱠᱤᱱ ᱢᱟᱱᱚᱛᱚᱜᱼᱟ᱾ ᱥᱮᱸᱫᱽᱨᱟ ᱵᱚᱸᱜᱟ ᱡᱟᱦᱟᱸᱭᱮ ᱢᱟᱱᱚᱛᱮᱭᱟ, ᱩᱱᱤ ᱫᱚ ᱫᱤᱦᱨᱤ ᱦᱚᱸᱠᱚ ᱢᱮᱛᱟᱭ ᱜᱮᱭᱟ᱾ ᱢᱮᱱᱠᱷᱟᱱ ᱡᱟᱦᱟᱸᱭ ᱵᱩᱞ ᱢᱟᱭᱟᱢᱮ ᱪᱟᱞᱟᱣᱟ, ᱩᱱᱤᱭᱟᱜ ᱛᱤ ᱛᱮᱫᱚ ᱡᱟᱦᱮᱨ ᱵᱚᱸᱜᱟ ᱠᱚ ᱫᱮᱵᱟ ᱥᱮᱵᱟ ᱫᱚ ᱵᱟᱝ ᱜᱟᱱᱚᱜᱼᱟ᱾ ᱱᱩᱠᱩ ᱜᱮᱠᱚ ᱦᱩᱭᱩᱜ ᱠᱟᱱᱟ ᱟᱵᱚ ᱠᱷᱮᱨᱣᱟᱞ ᱥᱟᱶᱛᱟ ᱨᱮᱱ ᱜᱩᱱᱢᱟᱱ ᱢᱚᱬᱮ ᱦᱚᱲ᱾ ᱱᱩᱠᱩᱣᱟᱜ ᱮᱱᱮᱢ ᱥᱟᱶᱛᱟ ᱨᱮ ᱟᱹᱰᱤ ᱜᱟᱱ ᱜᱮ ᱡᱟᱹᱥᱛᱤᱭᱟ᱾ ᱱᱩᱠᱩ ᱟᱛᱳ ᱢᱚᱬᱮ ᱦᱚᱲ ᱵᱮᱜᱚᱨ ᱥᱟᱶᱛᱟ ᱨᱮᱱᱟᱜ ᱚᱠᱟ ᱠᱟᱹᱢᱤ ᱦᱚᱸ ᱵᱟᱝᱵᱚᱱ ᱥᱩᱥᱟᱹᱨ ᱫᱟᱲᱮᱭᱟᱜᱼᱟ᱾ ᱚᱱᱟᱛᱤᱧ ᱢᱮᱱᱟ, ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱡᱚᱜᱽ ᱢᱟᱹᱡᱷᱤ, ᱱᱩᱠᱩ ᱠᱚᱫᱚ ᱨᱮᱥᱯᱮᱠᱴ ᱮᱢᱟ ᱠᱚ ᱛᱟᱵᱚᱱ ᱯᱮ᱾